ᱱᱚᱜᱼᱚᱭ ᱱᱤᱛᱚᱜ ᱵᱚᱱ ᱦᱮᱡ ᱟᱠᱟᱱᱟ ᱥᱮᱱᱟᱯᱚᱛᱤ ᱢᱟᱱᱰᱤ ᱜᱚᱢᱠᱮᱭᱟᱜ ᱚᱲᱟᱜ᱾ ᱱᱚᱜᱼᱚᱭ ᱧᱮᱞᱚᱜ ᱠᱟᱱ ᱛᱟᱭᱟ ᱢᱟᱨᱟᱝ ᱫᱟᱞᱟᱱ ᱚᱲᱟᱜ ᱛᱟᱭ᱾ ᱱᱚᱣᱟ ᱚᱲᱟᱜ ᱨᱮᱜᱮ ᱧᱟᱯᱟᱢ ᱦᱮᱡ ᱦᱩᱭ ᱟᱠᱟᱱᱟ᱾ ᱡᱮ ᱧᱟᱢᱚᱜᱼᱟ ᱦᱟᱸᱜ, ᱱᱩᱭ ᱚᱱᱠᱟᱛᱮ ᱵᱚᱞᱚᱱ ᱰᱟᱦᱟᱨ ᱠᱟᱱ ᱜᱮ᱾ ᱱᱚᱣᱟ ᱫᱚ ᱚᱲᱟᱜ ᱠᱟᱱᱟ, ᱱᱚᱝᱠᱟᱛᱮ ᱱᱚᱜᱼᱚᱭ ᱱᱚᱣᱟ ᱡᱟᱭᱜᱟ ᱠᱟᱱ ᱛᱟᱭᱟ᱾ ᱚᱸᱰᱮ ᱜᱮ ᱦᱟᱸᱜ ᱵᱚᱱ ᱵᱚᱞᱚ ᱞᱮᱱ ᱜᱮ, ᱧᱟᱢᱮᱭᱟᱵᱚᱱ ᱜᱚᱢᱠᱮ ᱠᱚ᱾ ᱟᱭᱟᱜ ᱵᱟᱠᱳᱞ ᱛᱮ ᱵᱚᱞᱚ ᱦᱩᱭ ᱠᱟᱱᱟ᱾ ᱱᱤᱝᱠᱟᱹ ᱠᱟᱛᱮ ᱱᱚᱸᱰᱮ ᱜᱮ ᱢᱮᱱᱟᱭ ᱛᱟᱵᱚᱱᱟ ᱦᱟᱸᱜ᱾ ᱱᱚᱜᱼᱚᱭ ᱱᱚᱸᱰᱮ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ ᱜᱮ, ᱡᱚᱦᱟᱨ ᱜᱮ᱾ ᱛᱮᱦᱮᱧ ᱱᱚᱜᱼᱚᱭ ᱪᱟᱹᱭ ᱪᱟᱢᱯᱟ ᱤᱭᱩᱴᱤᱭᱩᱵ ᱪᱮᱱᱮᱞ ᱯᱟᱦᱴᱟ ᱠᱷᱚᱱ ᱱᱚᱰᱮ ᱥᱮᱴᱮᱨ ᱦᱩᱭ ᱠᱟᱱᱟ ᱢᱟᱱᱚᱛᱟᱱ ᱥᱮᱱᱟᱯᱚᱛᱤ ᱢᱟᱱᱰᱤ᱾ ᱱᱩᱭ ᱜᱚᱢᱠᱮ ᱫᱚ ᱟᱹᱰᱤ ᱥᱮᱨᱢᱟ ᱫᱤᱱ ᱫᱷᱩᱨᱤᱭᱟᱹ ᱜᱮ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱭ ᱠᱟᱹᱢᱤ ᱠᱟᱫᱟ᱾ ᱟᱨ ᱱᱚᱣᱟ ᱥᱟᱱᱛᱟᱲᱤ ᱯᱟᱹᱨᱥᱤ ᱥᱮᱞᱮᱫ ᱚᱠᱛᱚ ᱨᱮᱦᱚᱸ ᱟᱹᱰᱤ ᱮᱱᱮᱢ ᱢᱮᱱᱟᱜ ᱛᱟᱭᱟ ᱥᱮ ᱟᱹᱰᱤ ᱞᱟᱲᱟᱣᱱᱟ ᱞᱟᱹᱲᱦᱟᱹᱭ ᱨᱮᱭ ᱛᱟᱦᱮᱸ ᱠᱟᱱᱟ᱾ ᱩᱱᱤ ᱴᱷᱮᱱ ᱛᱮᱦᱮᱧ ᱦᱮᱡ ᱠᱟᱱᱟ, ᱩᱱᱤ ᱴᱷᱮᱱ ᱠᱷᱚᱱᱟᱜ ᱜᱮ ᱢᱤᱫ ᱵᱟᱨ ᱠᱟᱛᱷᱟ ᱵᱟᱰᱟᱭ ᱞᱟᱹᱜᱤᱫ ᱵᱚᱱ ᱠᱩᱨᱩᱢᱩᱴᱩᱭᱟ᱾ ᱜᱚᱢᱠᱮ, ᱯᱳᱭᱞᱳ ᱟᱢᱟᱜ ᱩᱯᱨᱩᱢ ᱢᱟ ᱞᱟᱹᱭ ᱛᱟᱢ᱾ ᱤᱧᱟᱹᱜ ᱩᱯᱨᱩᱢ ᱫᱚ ᱫᱤᱥᱚᱢ ᱚᱲᱟᱜ ᱢᱟ ᱤᱧᱟᱹᱜ ᱥᱟᱸᱠᱨᱟᱭᱤᱞ ᱛᱷᱟᱱᱟ ᱞᱟᱣᱫᱚᱦᱚ ᱢᱮᱱᱛᱮ ᱢᱤᱫᱴᱟᱝ ᱟᱹᱛᱩ ᱠᱚ ᱞᱟᱹᱭᱟ, ᱨᱳᱦᱤᱱᱤ ᱠᱩᱞᱴᱤᱠᱨᱤ᱾ ᱟᱪᱪᱷᱟ᱾ ᱢᱟᱱᱮ ᱥᱚᱵᱚᱨᱱᱮᱠᱷᱟ ᱥᱩᱨ, ᱥᱚᱵᱚᱨᱱᱟᱨᱮᱠᱷᱟ ᱨᱮᱜᱮᱞᱮ ᱛᱩᱯᱩᱱᱟᱞᱮ᱾ ᱟᱫᱚ ᱚᱸᱰᱮ ᱠᱷᱚᱱ ᱜᱮ ᱨᱮᱞ ᱜᱟᱹᱰᱤ ᱛᱮ ᱠᱟᱹᱢᱤ ᱠᱟᱹᱢᱤ ᱛᱮ ᱤᱧ ᱫᱚ ᱱᱤᱛᱚᱜ ᱫᱚ ᱡᱷᱟᱲᱜᱨᱟᱢ ᱨᱮᱜᱮᱧ ᱰᱮᱨᱟ ᱵᱟᱹᱥᱤ ᱟᱠᱟᱱᱟ᱾ ᱟᱪᱪᱷᱟ, ᱟᱪᱪᱷᱟ᱾ ᱟᱨ ᱱᱚᱰᱮ ᱜᱮ ᱜᱤᱫᱽᱨᱟᱹ ᱯᱤᱫᱽᱨᱟᱹ ᱮᱨᱟ ᱩᱨᱩ ᱟᱛᱮ ᱱᱚᱰᱮ ᱜᱮ ᱱᱤᱛᱚᱜ ᱫᱚ ᱤᱧ ᱫᱩᱧ ᱵᱟᱥ ᱟᱠᱟᱱᱟᱹᱧ, ᱱᱩᱛᱚᱱ ᱰᱤᱦᱤ ᱨᱮᱜᱮ ᱤᱧ ᱫᱚ ᱱᱤᱛᱚᱜ ᱫᱚ ᱢᱤᱱᱟᱹᱧᱟ ᱟᱨᱠᱤ᱾ ᱟᱪᱪᱷᱟ, ᱱᱤᱛᱚᱜ ᱪᱮᱫ ᱠᱚᱢ ᱠᱟᱹᱢᱤᱭᱮᱫᱟ ᱟᱢ ᱫᱚ? ᱱᱤᱛᱚᱜ ᱫᱚ ᱤᱧ ᱫᱚ ᱯᱷᱨᱤ ᱮᱠᱫᱚᱢ ᱢᱟᱭᱤᱱᱰ ᱱᱤᱛᱚᱜ ᱫᱚ, ᱠᱤᱱᱛᱩ ᱥᱮᱢᱞᱮᱫ ᱨᱤᱱ ᱦᱚᱲ ᱫᱚ ᱚᱠᱚᱭ ᱚᱠᱟ ᱨᱮᱠᱚ ᱠᱟᱹᱢᱤ ᱠᱟᱱᱟ ᱵᱟᱠᱚ ᱠᱟᱹᱢᱤ ᱠᱟᱱᱟ, ᱩᱱᱠᱩᱣᱟᱜ ᱠᱷᱳᱡᱽ ᱛᱚᱞᱟᱥ ᱫᱚ ᱛᱤᱱᱟᱹᱜ ᱜᱟᱱ ᱜᱟᱛᱮ ᱜᱟᱯᱟᱛᱮ ᱟᱨ ᱡᱩᱱᱤᱭᱟᱨ ᱠᱚᱲᱟ ᱥᱤᱱᱤᱭᱟᱨ ᱠᱚᱲᱟ ᱞᱮ ᱧᱟᱯᱟᱢᱟ᱾ ᱟᱫᱚ ᱩᱱᱠᱩ ᱥᱟᱝᱜᱮ ᱤᱧ ᱫᱚ ᱠᱷᱚᱵᱽᱨᱟ ᱠᱷᱚᱵᱚᱨ ᱠᱚᱧ ᱦᱟᱛᱟᱣᱟ᱾ ᱟᱫᱚ ᱚᱱᱠᱟᱜᱮ ᱛᱮᱦᱮᱧ ᱦᱚᱸ ᱟᱹᱰᱤ ᱟᱢᱫᱟ ᱱᱚᱛᱮ ᱯᱚᱫᱽᱫᱚᱞᱳᱪᱚᱱ ᱵᱟᱹᱵᱩ, ᱱᱩᱭ ᱛᱟᱞᱟᱨᱮ ᱢᱤᱫᱴᱤᱡ ᱵᱟᱹᱵᱩᱭ ᱫᱩᱲᱩᱵ ᱟᱠᱟᱱᱟ, ᱱᱚᱛᱮ ᱢᱚᱱᱰᱚᱞ ᱵᱟᱹᱵᱩ, ᱱᱚᱛᱮ ᱟᱢ, ᱡᱚᱛᱚ ᱦᱚᱲ ᱥᱟᱶ ᱱᱚᱝᱠᱟ ᱧᱟᱯᱟᱢ ᱠᱟᱛᱮᱫ ᱨᱚᱯᱚᱲ ᱪᱮᱯᱮᱡ ᱦᱩᱭᱩᱜᱼᱟ᱾ ᱡᱚᱛᱚ ᱜᱮ ᱫᱩᱞᱟᱹᱲ ᱫᱩᱯᱩᱞᱟᱹᱲ ᱟᱛᱮ ᱡᱮ ᱟᱵᱚ ᱪᱮᱫ ᱞᱮᱠᱟ ᱪᱟᱞᱟᱜ ᱠᱟᱱᱟ, ᱱᱤᱛᱚᱜ ᱦᱟᱹᱵᱤᱡ ᱛᱮ ᱡᱟᱦᱟᱸ ᱠᱷᱚᱵᱚᱨ ᱧᱟᱢᱚᱜ ᱠᱟᱱᱟ ᱟᱨ ᱡᱟᱦᱟᱸ ᱠᱚ ᱠᱟᱹᱢᱤᱭᱮᱫ ᱛᱟᱵᱚᱱᱟ, ᱡᱚᱛᱚ ᱜᱮ ᱠᱤᱱᱛᱩ ᱢᱟᱱᱮ ᱵᱷᱟᱹᱜᱤ ᱜᱮ ᱠᱚ ᱠᱟᱹᱢᱤ ᱠᱟᱱ ᱛᱟᱵᱚᱱᱟ᱾ ᱱᱤᱛᱚᱜ ᱩᱛᱥᱟᱦᱚ ᱦᱚᱸ ᱱᱩᱠᱩ ᱞᱮ ᱮᱢᱟ ᱠᱚ ᱠᱟᱱᱟ᱾ ᱟᱫᱚ ᱠᱤᱪᱷᱩ ᱤᱧᱟᱹᱜ ᱥᱟᱨᱤᱨᱤᱠ ᱥᱟᱢᱟᱱᱱᱚ ᱚᱥᱩᱵᱤᱫᱷᱟ ᱦᱚᱛᱮ ᱛᱮ ᱟᱫᱚ ᱯᱟᱹᱦᱤᱞ ᱞᱮᱠᱟ ᱫᱚ ᱱᱚᱝᱠᱟ ᱫᱚ ᱟᱫᱚ ᱜᱚᱴᱟ ᱯᱟᱠᱟᱲ ᱫᱚ ᱵᱟᱹᱧ ᱥᱮᱴᱮᱨ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱮᱭ ᱦᱩᱭᱩᱜ ᱠᱟᱱᱟ ᱵᱮᱯᱟᱨ᱾ ᱟᱪᱪᱷᱟ, ᱟᱢ ᱫᱚ ᱱᱚᱜᱼᱚᱭ ᱥᱮᱢᱞᱮᱫ ᱢᱟᱱᱮ ᱜᱮ ᱚᱞᱪᱤᱠᱤ ᱨᱮᱭᱟᱜ ᱠᱟᱛᱷᱟ ᱦᱤᱡᱩᱜᱼᱟ᱾ ᱦᱮᱸ᱾ ᱱᱚᱣᱟ ᱚᱞᱪᱤᱠᱤ ᱢᱟᱱᱮ ᱜᱩᱨᱩ ᱜᱚᱢᱠᱮ᱾ ᱟᱫᱚ ᱜᱩᱨᱩ ᱜᱚᱢᱠᱮ ᱥᱟᱞᱟᱜ ᱧᱮᱯᱮᱞ ᱩᱯᱨᱩᱢ ᱥᱮ ᱩᱱᱤ ᱫᱚ ᱚᱠᱟᱨᱮᱢ ᱧᱮᱞ ᱞᱮᱫᱮᱭᱟ ᱯᱳᱭᱞᱳ? ᱟᱪᱪᱷᱟ, ᱯᱨᱚᱛᱷᱚᱢ ᱫᱚ ᱜᱩᱨᱩ ᱜᱚᱢᱠᱮ ᱫᱚ ᱵᱟᱞᱤᱜᱟᱹᱰᱭᱟᱹ ᱨᱮ ᱦᱮᱡ ᱟᱭ᱾ ᱚᱱᱟ ᱫᱚ ᱠᱷᱩᱵ ᱥᱚᱢᱵᱷᱚᱵ ᱛᱤᱱᱟᱹᱜ ᱜᱟᱱ ᱩᱭᱦᱟᱹᱨ ᱢᱮᱱᱟᱜᱼᱟ, ᱟᱹᱰᱤ ᱫᱤᱱ ᱜᱮ ᱦᱩᱭ ᱟᱠᱟᱱᱟ᱾ ᱚᱱᱟ ᱫᱚ ᱦᱩᱭᱩᱜ ᱠᱟᱱᱟ 69 ᱨᱮ᱾ 69᱾ ᱦᱳᱭ, 69, ᱢᱟᱱᱮ 69 ᱥᱟᱞ ᱨᱮ᱾ ᱟᱪᱪᱷᱟ᱾ ᱚᱱᱟ ᱫᱚ ᱵᱟᱞᱤᱜᱟᱹᱰᱭᱟᱹ ᱨᱮ ᱦᱮᱡ ᱟᱭ᱾ ᱯᱨᱚᱛᱷᱚᱢ ᱚᱸᱰᱮ ᱫᱚ ᱢᱤᱫᱴᱟᱝ ᱮᱢᱵᱟᱥᱮᱰᱟᱨ ᱜᱟᱹᱰᱤ ᱛᱮᱠᱚ ᱟᱹᱜᱩ ᱞᱮᱫᱮᱭᱟ᱾ ᱚᱱᱟ ᱫᱷᱟᱣ ᱯᱨᱚᱛᱷᱚᱢᱤᱧ ᱧᱮᱞ ᱞᱮᱫᱮᱭᱟ᱾ ᱫᱤᱛᱤᱭᱚ ᱫᱷᱟᱣ ᱫᱚ 77 ᱥᱟᱞ ᱨᱮ ᱡᱚᱠᱷᱚᱱᱮ ᱦᱮᱡ ᱮᱱᱟ, ᱢᱟᱱᱮ ᱱᱚᱰᱮ ᱡᱷᱟᱲᱜᱨᱟᱢ ᱛᱮ ᱟᱹᱜᱩ ᱠᱮᱫᱮᱭᱟ ᱠᱚ ᱟᱵᱚᱨᱮᱱ ᱜᱚᱢᱠᱮ ᱠᱚ, ᱵᱤᱥᱮᱥ ᱠᱟᱭᱛᱮ ᱩᱱ ᱥᱚᱢᱚᱭ ᱫᱚ ᱢᱤᱫᱴᱟᱝ ᱟᱵᱚᱣᱟᱜ ᱚᱨᱜᱟᱱᱟᱭᱡᱮᱥᱚᱱ, ᱵᱷᱟᱹᱜᱤ ᱚᱨᱜᱟᱱᱟᱭᱡᱮᱥᱚᱱ ᱠᱚ ᱛᱮᱭᱟᱨ ᱞᱮᱫ, ᱚᱱᱟ ᱫᱚ ᱦᱩᱭᱩᱜ ᱠᱟᱱᱟ ᱚᱞ ᱤᱱᱰᱤᱭᱟ ᱥᱟᱱᱛᱟᱞᱤ ᱠᱟᱣᱩᱱᱥᱤᱞ᱾ ᱥᱟᱱᱛᱟᱞ ᱠᱟᱣᱩᱱᱥᱤᱞ᱾ ᱠᱟᱣᱩᱱᱥᱤᱞ᱾ ᱚᱞ ᱤᱱᱰᱤᱭᱟ ᱟᱹᱫᱤᱵᱟᱹᱥᱤ ᱥᱟᱱᱛᱟᱞ ᱠᱟᱣᱩᱱᱥᱤᱞ᱾ ᱥᱟᱱᱛᱟᱞ ᱠᱟᱣᱩᱱᱥᱤᱞ ᱛᱟᱦᱮᱸ ᱠᱟᱱᱟ᱾ ᱚᱱᱟ ᱡᱟᱦᱟᱸ ᱫᱚ ᱵᱷᱟᱨᱚᱛ ᱨᱮᱭᱟᱜ ᱡᱟᱦᱟᱸ ᱛᱤᱱᱟᱹᱜ ᱟᱥᱮᱠᱟ ᱢᱮᱱᱟᱜ ᱫᱚ, ᱡᱚᱛᱚ ᱩᱱᱠᱩ ᱚᱱᱟ ᱨᱮ ᱠᱚ ᱛᱟᱦᱮᱱᱟᱠᱚ ᱟᱨᱠᱤ᱾ ᱚᱱᱟ ᱨᱤᱱᱤᱡ ᱥᱮᱠᱨᱮᱴᱟᱨᱤ ᱡᱮᱱᱟᱨᱮᱞ ᱫᱚᱭ ᱛᱟᱦᱮᱸ ᱠᱟᱱ ᱛᱟᱵᱚᱱᱟ ᱵᱟᱵᱩᱨᱟᱢ ᱦᱟᱸᱥᱫᱟ, ᱟᱨ ᱯᱨᱮᱥᱤᱰᱮᱱᱴ ᱫᱚᱭ ᱛᱟᱦᱮᱸ ᱠᱟᱱᱟ ᱠᱮ ᱟᱨ ᱥᱚᱨᱮᱱ, ᱢᱟᱱᱮ ᱠᱟᱞᱤᱨᱟᱢ ᱥᱚᱨᱮᱱ, ᱰᱚᱠᱴᱚᱨ ᱠᱟᱞᱤᱨᱟᱢ ᱥᱚᱨᱮᱱ᱾ ᱩᱱ ᱫᱚ ᱯᱟᱞᱮ ᱡᱷᱟᱲᱠᱷᱚᱸᱰ ᱫᱚ ᱵᱟᱝᱟ, ᱩᱱ ᱫᱚ ᱩᱱ ᱥᱚᱢᱚᱭ ᱫᱚ ᱵᱤᱦᱟᱨ ᱜᱮ ᱛᱟᱦᱮᱸ ᱠᱟᱱᱟ, ᱢᱟᱱᱮ ᱪᱟᱠᱩᱞᱤᱭᱟᱹ ᱜᱮ ᱛᱟᱦᱮᱸ ᱠᱟᱱᱟ᱾ ᱟᱫᱚ ᱩᱱ ᱥᱚᱢᱚᱭ ᱚᱸᱰᱮ ᱫᱚ ᱠᱷᱩᱵ ᱥᱚᱢᱵᱷᱚᱵ ᱢᱟᱱᱮ ᱦᱤᱲᱤᱧᱚᱜ ᱠᱟᱱᱟ᱾ ᱩᱱ ᱨᱮᱜᱮ ᱟᱞᱮ ᱥᱤᱵᱩ ᱥᱚᱨᱮᱱ ᱪᱮᱫ ᱪᱚᱝ ᱟᱹᱜᱩ ᱞᱮᱫᱮᱭᱟ ᱠᱚ, ᱢᱟᱱᱮ ᱢᱟᱨᱟᱝ ᱯᱮᱲᱟ ᱦᱤᱥᱟᱹᱵ ᱛᱮ᱾ ᱟᱨ ᱩᱱᱤ ᱫᱚ ᱯᱨᱟᱭ 10,000 ᱜᱟᱱ ᱦᱚᱲ ᱢᱟᱱᱮ ᱡᱚᱴᱟᱣ ᱠᱟᱛᱮᱱ ᱜᱚᱴᱟ ᱡᱷᱟᱲᱜᱨᱟᱢ ᱵᱟᱡᱟᱨ ᱠᱷᱳᱞᱟ ᱡᱤᱯ ᱛᱮᱞᱮ ᱟᱥᱮᱱ ᱞᱮᱫᱮᱭᱟᱞᱮ᱾ 10,000 ᱜᱟᱱ ᱠᱷᱚᱱ ᱦᱚᱸ ᱵᱟᱹᱲᱛᱤ᱾ ᱢᱟᱱᱮ ᱪᱮᱫ ᱤᱧ ᱞᱟᱹᱭᱟ, ᱢᱟᱱᱮ ᱱᱚᱣᱟ ᱵᱮᱛᱠᱩᱸᱫᱽᱨᱤ ᱠᱷᱚᱱ ᱡᱷᱟᱲᱜᱨᱟᱢ ᱫᱚ ᱪᱮᱫ ᱪᱚᱝ ᱠᱟᱪᱷᱟ ᱠᱟᱪᱷᱤ 3 ᱠᱤᱞᱳᱢᱤᱴᱟᱨ᱾ 3 ᱠᱤᱞᱳᱢᱤᱴᱟᱨ ᱛᱟᱲᱟᱢ ᱛᱟᱲᱟᱢ ᱛᱮ ᱠᱚ ᱦᱮᱡ ᱛᱮ ᱩᱱᱤ ᱠᱚ ᱫᱟᱨᱟᱢ ᱞᱮᱫᱮᱭᱟ᱾ ᱦᱮᱸ, ᱱᱚᱝᱠᱟ ᱛᱟᱦᱮᱸ ᱠᱟᱱᱟ᱾ ᱟᱪᱪᱷᱟ, ᱟᱢᱟᱜ ᱱᱚᱜᱼᱚᱭ ᱚᱞᱪᱤᱠᱤ ᱥᱮᱬᱟ, ᱱᱚᱣᱟ ᱫᱚ ᱚᱠᱟ ᱠᱷᱚᱱᱮᱢ ᱮᱦᱚᱵ ᱠᱮᱫᱟ? ᱚᱞᱪᱤᱠᱤ ᱥᱮᱬᱟ ᱫᱚ ᱡᱚᱛᱚᱧ ᱧᱮᱞᱮᱫ ᱠᱚᱣᱟ, ᱢᱟᱱᱮ ᱯᱟᱲᱦᱟᱜ ᱠᱟᱱᱟ ᱠᱚ ᱟᱞᱮ ᱚᱱᱛᱮ ᱨᱮ᱾ ᱢᱤᱫᱴᱟᱝ ᱦᱩᱰᱤᱧ ᱵᱟᱵᱟ ᱦᱚᱲᱮ ᱛᱟᱦᱮᱸ ᱠᱟᱱᱟ, ᱩᱱᱤ ᱫᱚ ᱢᱟᱥᱴᱟᱨ ᱠᱟᱱᱟᱭ᱾ ᱟᱫᱚ ᱩᱱᱤ ᱜᱤᱫᱽᱨᱟᱹᱭ ᱯᱟᱲᱦᱟᱣᱮᱫ ᱠᱚᱣᱟ᱾ ᱚᱱᱟ ᱫᱚᱠᱚ ᱢᱮᱛᱟᱜᱼᱟ ᱨᱚᱦᱚᱲ ᱡᱚ ᱨᱚᱠᱚᱲ ᱨᱚᱠᱚᱲ, ᱦᱚᱴᱚᱜ ᱴᱚᱴᱠᱚ ᱴᱚᱠᱚᱨ ᱴᱚᱠᱚᱨ᱾ ᱛᱟᱨᱯᱚᱨᱮ ᱱᱚᱣᱟ ᱠᱚᱜ ᱦᱚᱴᱚᱜ ᱠᱚᱭᱰᱚᱜ ᱟᱨ ᱦᱚᱨᱚ ᱦᱚᱴᱚᱜ ᱥᱚᱢᱵᱲᱚᱜ, ᱢᱟᱱᱮ ᱚᱱᱠᱟ ᱠᱚ ᱞᱟᱹᱭ ᱤᱫᱤᱭᱟ᱾ ᱟᱫᱚ ᱚᱱᱟ ᱵᱮᱥ ᱟᱸᱡᱚᱢᱚᱜ ᱛᱟᱦᱮᱸᱫ᱾ ᱚᱞ ᱪᱮᱢᱮᱫ ᱨᱮ᱾ ᱚᱞ ᱪᱮᱢᱮᱫ ᱨᱮ᱾ ᱟᱨ ᱚᱞ ᱪᱮᱢᱮᱫ ᱱᱤᱛᱚᱜ ᱦᱚᱸ ᱱᱚᱰᱮ ᱫᱚᱧ ᱫᱚᱦᱚ ᱟᱠᱟᱫ ᱜᱮᱭᱟ, ᱢᱟᱱᱮ ᱯᱚᱱᱰᱤᱛ ᱦᱟᱲᱟᱢᱟᱜ ᱯᱟᱹᱦᱤᱞ ᱥᱚᱝᱥᱠᱚᱨᱚᱱ ᱡᱟᱦᱟᱸ, ᱚᱱᱟ ᱡᱟᱛᱮ ᱟᱞᱚ ᱢᱟᱱᱮ ᱦᱤᱲᱤᱧᱚᱜ ᱟᱨᱠᱤ᱾ ᱟᱨᱦᱚᱸ ᱱᱟᱣᱟ ᱠᱚᱠᱚ ᱚᱞ ᱟᱠᱟᱫ ᱛᱟᱵᱚᱱᱟ, ᱟᱨᱦᱚᱸ ᱟᱹᱰᱤ ᱠᱤᱪᱷᱩ ᱠᱚ ᱚᱞ ᱟᱠᱟᱫᱼᱟ, ᱟᱹᱰᱤ ᱟᱢᱫᱟ ᱪᱤᱠᱤ ᱪᱮᱛᱟᱱ ᱫᱚ᱾ ᱟᱫᱚ ᱩᱱ ᱥᱚᱢᱚᱭ ᱜᱮ ᱟᱫᱚ ᱚᱱᱟ ᱠᱚᱛᱮ ᱚᱞ ᱵᱟᱲᱟᱭᱮᱱ ᱠᱷᱟᱱ ᱞᱮ, ᱱᱚᱜᱼᱚᱭ ᱜᱟᱱᱚᱜ ᱠᱟᱱ ᱜᱮᱭᱟ᱾ ᱟᱫᱚ ᱚᱱᱟᱨᱮ ᱠᱤᱪᱷᱩ ᱚᱱᱟ ᱰᱤᱴᱮᱞᱥ ᱵᱟᱲᱟᱭ ᱦᱩᱭᱩᱜᱼᱟ᱾ ᱡᱮᱢᱚᱱ ᱦᱩᱭᱩᱜ ᱠᱟᱱᱟ ᱚ, ᱚ ᱫᱚ ᱪᱮᱫ ᱦᱩᱭᱩᱜ ᱠᱟᱱᱟ? ᱡᱩᱞᱩᱜ ᱥᱮᱸᱜᱮᱞ ᱠᱷᱚᱱ, ᱢᱟᱱᱮ ᱥᱮᱸᱜᱮᱞ ᱡᱩᱞ ᱞᱮᱱᱠᱷᱟᱱ ᱡᱟᱦᱟᱸ ᱦᱩᱭᱩᱜᱼᱟ ᱚ᱾ ᱟ ᱫᱚ ᱦᱩᱭᱩᱜ ᱠᱟᱱᱟ ᱞᱟ, ᱢᱟᱱᱮ ᱠᱩᱰᱤᱛᱮ ᱡᱟᱦᱟᱸᱢ ᱞᱟᱭᱟ, ᱚᱱᱟ ᱨᱮᱭᱟᱜ ᱡᱟᱦᱟᱸ ᱪᱤᱱᱦᱚ ᱟᱨᱠᱤ᱾ ᱯᱩᱨᱩᱞᱤᱭᱟᱹ ᱥᱮᱫ ᱫᱚ ᱠᱟᱹᱴᱤᱡ ᱰᱟᱸᱰᱚᱢ ᱠᱩᱰᱤ, ᱟᱵᱚ ᱱᱚᱛᱮ ᱫᱚ ᱥᱮᱬᱟ ᱰᱟᱸᱰᱚᱢ ᱠᱩᱰᱤ᱾ ᱦᱮᱸ, ᱛᱟᱨᱯᱚᱨᱮ ᱚ ᱚᱛ ᱚᱜ, ᱢᱟᱱᱮ ᱚ ᱢᱟᱱᱮ ᱚᱛ, ᱚᱛ ᱫᱚ ᱦᱩᱭᱩᱜ ᱠᱟᱱᱟ ᱯᱨᱤᱛᱷᱤᱵᱤ, ᱢᱟᱱᱮ ᱜᱳᱞᱟᱠᱟᱨ, ᱵᱟᱝᱞᱟ ᱛᱮ ᱞᱟᱹᱭ ᱞᱮᱠᱷᱟᱱ᱾ ᱟᱨ ᱟᱵᱚ ᱫᱚ ᱚᱛ ᱢᱟᱱᱮ ᱱᱚᱣᱟ ᱵᱚᱥᱢᱚᱛᱟ, ᱢᱟᱱᱮ ᱚᱱᱟ ᱫᱚ ᱜᱳᱞ ᱜᱮᱭᱟ ᱜᱚᱴᱟ᱾ ᱱᱚᱣᱟ ᱛᱤᱱᱟᱹᱜ ᱜᱟᱱ ᱟᱭᱰᱤᱭᱳᱞᱚᱡᱤ ᱛᱮ ᱟᱵᱚ ᱯᱚᱱᱰᱤᱛ ᱦᱟᱲᱟᱢ ᱚᱞ ᱟᱠᱟᱣᱱᱟ᱾ ᱟᱨ ᱜᱚᱜ, ᱜᱚᱜ ᱢᱟᱱᱮ ᱫᱚ ᱱᱚᱣᱟ ᱜᱚᱜ ᱟᱨᱠᱤ᱾ ᱱᱚᱜᱼᱚᱭ ᱡᱮ ᱱᱚᱣᱟ ᱜᱚᱜ, ᱱᱚᱣᱟ ᱤᱧ ᱪᱤᱱᱦᱟᱹᱧ ᱫᱮᱠᱷᱟᱣᱟᱭ ᱠᱷᱟᱱ ᱜᱮ, ᱢᱟᱱᱮ ᱡᱮᱢᱚᱱ ᱚᱱᱟ ᱤᱭᱟᱹ ᱨᱮ ᱠᱚ ᱜᱚᱜᱟ, ᱱᱚᱣᱟ ᱪᱮᱫ ᱠᱚ ᱞᱟᱹᱭᱟ, ᱠᱩᱰᱤ ᱦᱚᱸᱠᱚ ᱜᱚᱜᱟ᱾ ᱛᱟᱨᱯᱚᱨᱮ ᱟᱵᱚ ᱟᱨ ᱢᱤᱫᱴᱮᱱ ᱜᱚᱜ ᱨᱮᱭᱟᱜ ᱠᱟᱛᱷᱟ ᱫᱚ ᱢᱮᱱᱟᱜᱼᱟ, ᱱᱚᱣᱟ ᱫᱚ ᱫᱷᱚᱨᱚᱢ ᱴᱷᱤᱞᱤ ᱜᱚᱜ, ᱛᱟᱨᱮᱱ ᱠᱚ, ᱚᱱᱟ ᱢᱤᱫᱴᱮᱱ ᱟᱹᱰᱤ ᱢᱟᱨᱟᱝ ᱩᱫᱟᱦᱚᱨᱚᱱ ᱠᱟᱱᱟ᱾ ᱚᱱᱟ ᱟᱹᱰᱤ ᱢᱟᱨᱟᱝ ᱢᱟᱱᱮ ᱟᱵᱚᱣᱟᱜ ᱢᱟᱱᱮ ᱪᱮᱫ ᱤᱧ ᱞᱟᱹᱭᱟ, ᱢᱟᱱᱮ ᱴᱨᱮᱰᱤᱥᱚᱱᱮ ᱫᱚᱦᱚᱭᱟ᱾ ᱦᱮᱸ, ᱚᱱᱟ ᱫᱚ ᱥᱟᱹᱜᱩᱱ ᱥᱩᱯᱟᱹᱲᱤ, ᱚᱱᱟ ᱜᱚᱜ ᱦᱩᱭᱩᱜᱼᱟ᱾ ᱤᱧ ᱟᱹᱰᱤ ᱫᱤᱱᱤᱧ ᱜᱚᱜ ᱟᱠᱟᱫᱼᱟ, ᱢᱟᱱᱮ ᱚᱱᱟᱛᱮ, ᱱᱚᱣᱟ ᱛᱮᱜᱮ ᱜᱚᱜ ᱦᱩᱭᱩᱜᱼᱟ᱾ ᱮᱱᱠᱷᱟᱱ ᱱᱚᱣᱟ ᱛᱮᱢ ᱜᱚᱜᱟ, ᱵᱮᱥᱤᱨ ᱵᱷᱟᱜᱽ ᱱᱚᱣᱟ ᱛᱮᱜᱮ ᱜᱚᱜ ᱦᱩᱭᱩᱜᱼᱟ᱾ ᱠᱟᱨᱚᱱ ᱱᱚᱣᱟ ᱫᱷᱟᱨᱮ ᱜᱮ ᱵᱮᱥᱤ ᱪᱚᱞᱚᱱ ᱛᱟᱵᱚ ᱛᱚ ᱟᱵᱚᱣᱟᱜ ᱛᱚ, ᱱᱚᱣᱟ ᱫᱷᱟᱨᱮ ᱜᱮ ᱪᱚᱞᱚᱱ᱾ ᱚᱱᱟ ᱧᱮᱞᱛᱮ ᱟᱢ ᱫᱚᱢ ᱥᱮᱬᱟ ᱠᱮᱫᱟ? ᱤᱧ ᱫᱚ ᱚᱱᱟ ᱠᱷᱚᱱ, ᱟᱫᱚ ᱚᱱᱟ ᱫᱚ ᱤᱧ ᱫᱚ ᱯᱨᱚᱛᱤᱥᱴᱷᱟᱱᱤᱠ ᱵᱮᱯᱟᱨ ᱛᱮᱫᱚ ᱵᱟᱹᱧ ᱥᱮᱬᱟ ᱟᱠᱟᱫᱼᱟ᱾ ᱤᱧ ᱫᱚ ᱩᱠᱩ ᱪᱩᱢᱵᱽᱲᱩ ᱠᱟᱛᱮᱫ ᱥᱮᱬᱟ ᱞᱮᱠᱟᱱ ᱵᱮᱯᱟᱨ᱾ ᱤᱧ ᱦᱚᱯᱚᱱ ᱵᱟᱭ ᱛᱟᱦᱮᱸ ᱠᱟᱱᱟ, ᱩᱱᱤ ᱞᱟᱹᱭᱮᱫᱼᱟ, "ᱭᱟ ᱵᱟᱹᱵᱩ, ᱟᱹᱰᱤ ᱞᱚᱜᱚᱱᱮᱢ ᱤᱭᱟᱹᱭᱮᱱ ᱛᱟᱵᱚ ᱫᱚ, ᱚᱱᱟᱛᱮ ᱱᱚᱣᱟ ᱢᱟ ᱱᱟᱦᱟᱜ ᱟᱢᱮᱢ ᱟᱥᱚᱞ ᱯᱟᱲᱦᱟᱣ ᱢᱟᱢ ᱦᱤᱲᱤᱧᱟ ᱥᱮ ᱪᱮᱛᱟᱱ ᱱᱟᱦᱟᱜ ᱱᱚᱣᱟ ᱜᱮ ᱱᱟᱦᱟᱜ ᱮᱢ ᱤᱭᱟᱹᱭᱟ?" ᱟᱫᱚᱧ ᱞᱟᱹᱭᱟᱭ ᱠᱟᱱᱟ, ᱟᱫᱚ ᱪᱮᱫ ᱦᱚᱸ ᱵᱟᱹᱧ ᱞᱟᱹᱭᱟᱭ ᱠᱟᱱᱟ ᱡᱮ, ᱡᱟᱭᱦᱳᱠ, ᱤᱱᱟᱹ ᱯᱚᱨᱮ ᱠᱷᱚᱱ ᱟᱡ ᱦᱚᱸᱭ ᱤᱱᱴᱟᱨᱮᱥᱴ ᱮᱱᱟ᱾ ᱟᱡ ᱨᱮᱱ ᱥᱤᱱᱤᱭᱟᱨ ᱜᱮ ᱦᱩᱭᱩᱜ ᱠᱟᱱᱟᱭ ᱠᱩᱥᱮᱞ ᱵᱟᱹᱵᱩ, ᱢᱟᱱᱮ ᱦᱟᱛᱚᱢ ᱦᱚᱯᱚᱱ ᱛᱮᱫ ᱦᱩᱭᱩᱜᱼᱟ᱾ ᱢᱟᱱᱮ ᱤᱧ ᱫᱚ ᱱᱟᱦᱟᱜ ᱠᱩᱥᱮᱞ ᱵᱟᱹᱵᱩ ᱫᱚ ᱤᱧ ᱦᱩᱰᱤᱧ ᱵᱟᱵᱟ ᱟᱭᱟ, ᱟᱡ ᱫᱚ ᱟᱞᱮ ᱫᱚᱞᱮ ᱜᱚᱲᱚᱢ ᱵᱩᱲᱦᱤ ᱟᱭᱟ᱾ ᱦᱮᱸ, ᱢᱟᱱᱮ ᱵᱟᱵᱟ ᱨᱮ ᱢᱟᱢᱚᱛᱚ ᱠᱚᱨᱮ ᱵᱩᱲᱦᱤ ᱛᱟᱭ ᱟᱨᱠᱤ᱾ ᱟᱨ ᱩᱱᱤ ᱢᱟ ᱥᱳᱱᱟᱨᱢᱟᱨᱤ ᱨᱤᱱᱤᱡ ᱠᱟᱱᱟᱭ᱾ ᱟᱨ ᱚᱸᱰᱮ ᱫᱚ ᱯᱳᱥᱴ ᱚᱯᱷᱤᱥ ᱫᱚ ᱩᱱᱠᱩ ᱫᱚ ᱤᱭᱟᱹ, ᱫᱷᱟᱱᱥᱩᱲᱟᱹ᱾ ᱫᱷᱟᱱᱥᱩᱲᱟᱹ ᱛᱟᱠᱚ ᱤᱭᱟᱹᱨᱮ, ᱚᱸᱰᱮ ᱪᱚᱝ ᱟᱵᱚᱣᱟᱜ ᱵᱨᱟᱧᱪ ᱦᱚᱸ ᱢᱤᱫᱴᱤᱡ ᱢᱮᱱᱟᱜᱼᱟ᱾ ᱦᱳᱭ᱾ ᱟᱪᱪᱷᱟ, ᱚᱸᱰᱮ ᱛᱟᱦᱞᱮ ᱱᱚᱜᱼᱚ ᱱᱚᱣᱟ ᱥᱮᱢᱞᱮᱫ ᱨᱮᱫᱚ ᱪᱮᱫ ᱞᱮᱠᱟ ᱠᱟᱛᱮᱢ ᱦᱮᱡ ᱮᱱᱟ? ᱟᱪᱪᱷᱟ, ᱥᱮᱢᱞᱮᱫ ᱨᱮᱫᱚ ᱡᱚᱠᱷᱚᱱ ᱠᱚ ᱦᱮᱡ ᱮᱱᱟ, ᱥᱮᱢᱞᱮᱫ ᱡᱚᱠᱷᱚᱱ ᱤᱭᱟᱹ ᱠᱟᱱᱟ, ᱡᱚᱠᱷᱚᱱ ᱩᱱᱠᱩ ᱜᱚᱴᱟ ᱡᱟᱭᱜᱟ ᱨᱮ ᱮᱠᱫᱚᱢ ᱢᱟᱱᱮ, ᱪᱮᱫ ᱤᱧ ᱞᱟᱹᱭᱟ, ᱚᱱᱟ ᱫᱚ ᱢᱟᱱᱮ ᱤᱭᱟᱹᱭᱮᱫᱼᱟ ᱠᱚ, ᱢᱟᱱᱮ ᱢᱤᱴᱤᱝ ᱮᱫᱼᱟ ᱠᱚ ᱵᱤᱵᱷᱤᱱᱱᱚ ᱡᱟᱭᱜᱟ ᱨᱮ᱾ ᱢᱟᱱᱮ ᱵᱚᱪᱷᱚᱨ ᱨᱮ ᱢᱤᱫ ᱫᱷᱟᱣ ᱢᱤᱴᱤᱝ ᱦᱩᱭᱩᱜᱼᱟ, ᱟᱨ ᱚᱱᱟ ᱨᱮᱞᱮ ᱪᱟᱞᱟᱜᱼᱟ, ᱟᱨ ᱚᱱᱟᱨᱮ ᱚᱱᱟ ᱤᱭᱟᱹ ᱠᱚ ᱤᱭᱟᱹᱭᱟ, ᱢᱟᱱᱮ ᱱᱚᱣᱟ ᱥᱮᱨᱢᱟ ᱯᱩᱨᱟᱹᱣ ᱪᱮᱫ ᱵᱚ ᱠᱟᱹᱢᱤ ᱠᱮᱜᱼᱟ, ᱚᱱᱟ ᱨᱮᱭᱟᱜ ᱚᱸᱰᱮ ᱠᱚ ᱵᱤᱥᱞᱮᱥᱚᱱᱟ, ᱮᱱᱟᱞᱟᱭᱤᱡ ᱟᱠᱚ ᱟᱨᱠᱤ᱾ ᱦᱮᱸ, ᱩᱱ ᱥᱚᱢᱚᱭ ᱫᱚ ᱱᱚᱵᱤᱱ ᱢᱟᱱᱰᱤ ᱛᱟᱦᱮᱸ ᱠᱟᱱᱟᱭ᱾ ᱱᱤᱛᱚᱜ ᱵᱟᱹᱱᱩᱜ ᱮ ᱛᱟᱵᱚᱱᱟ, ᱵᱚᱸᱜᱟ ᱛᱟᱞᱟ ᱟᱠᱟᱱᱟ ᱵᱮᱪᱟᱨᱟ, ᱟᱹᱰᱤ ᱛᱮᱫ ᱜᱮ ᱵᱚᱸᱜᱟ ᱛᱟᱞᱟ ᱟᱠᱟᱱᱟᱭ᱾ ᱩᱱᱤ ᱚᱱᱟᱛᱮ ᱤᱝᱨᱮᱡᱤ ᱛᱮ ᱯᱟᱲᱦᱟᱣ ᱛᱟᱦᱮᱸ ᱡᱟᱭ᱾ ᱟᱨ ᱚᱱᱟᱨᱮ ᱠᱩᱥᱮᱞ ᱵᱟᱹᱵᱩ ᱮᱢᱟᱱ ᱤᱝᱨᱮᱡᱤ ᱛᱮᱠᱚ ᱯᱟᱲᱦᱟᱣ ᱛᱟᱦᱮᱸᱫ ᱩᱱ ᱥᱚᱢᱚᱭ᱾ ᱚᱱᱟ ᱤᱭᱟᱹ, ᱪᱮᱫ ᱠᱚ ᱞᱟᱹᱭᱟ ᱚᱱᱟ ᱫᱚ? ᱨᱮᱡᱩᱞᱮᱥᱚᱱ᱾ ᱨᱮᱡᱩᱞᱮᱥᱚᱱ᱾ ᱚᱱᱟ ᱫᱟᱨᱩᱱ ᱵᱮᱯᱟᱨ ᱩᱱ ᱥᱚᱢᱚᱭ ᱛᱟᱦᱮᱸ, ᱤᱱᱴᱟᱨᱮᱥᱴ ᱠᱷᱩᱵ ᱛᱟᱦᱮᱸ ᱠᱟᱱᱟ᱾ ᱛᱟᱨᱯᱚᱨᱮ ᱡᱚᱛᱚ ᱡᱟᱭᱜᱟ ᱨᱮᱜᱮ ᱤᱭᱟᱹ ᱞᱟᱹᱜᱤᱫ, ᱵᱤᱥᱮᱥ ᱠᱟᱭᱛᱮ ᱟᱨᱦᱚᱸ ᱢᱤᱫᱴᱟᱝ ᱛᱟᱦᱮᱱᱟ, ᱮᱱᱴᱟᱨᱴᱮᱱᱢᱮᱱᱴ ᱡᱟᱛᱨᱟ ᱛᱟᱦᱮᱸᱱᱟ᱾ ᱟᱨ ᱚᱱᱟᱨᱮ ᱱᱤᱛᱚᱜ ᱫᱚ ᱚᱱᱟ ᱫᱚ ᱵᱟᱠᱚ ᱤᱭᱟᱹᱭᱮᱫᱼᱟ ᱡᱮ, ᱱᱤᱛᱚᱜ ᱫᱚ ᱥᱩᱨᱚᱡᱽᱢᱚᱱᱤ ᱢᱟᱹᱭᱮ ᱥᱮᱨᱮᱧᱮᱜᱼᱟ, ᱡᱮ ᱩᱱᱤ ᱫᱚ ᱚᱱᱟ ᱨᱮᱫᱚ ᱢᱟᱱᱮ ᱩᱞ ᱠᱮᱪᱟᱜ, ᱢᱟᱱᱮ ᱨᱮᱛᱟᱢ ᱛᱮ ᱩᱱᱤ ᱫᱚᱠᱚ ᱠᱮᱪᱟᱜ ᱦᱟᱹᱴᱤᱧᱟ ᱵᱚᱱ ᱠᱚ ᱱᱤᱛ ᱜᱮ᱾ ᱢᱟᱱᱮ ᱩᱱ ᱥᱚᱢᱚᱭ ᱫᱚ ᱤᱭᱟᱹ ᱟᱬᱛᱤ, ᱢᱟᱱᱮ ᱨᱟᱥᱮ ᱟᱬᱛᱤ᱾ ᱩᱱ ᱥᱚᱢᱚᱭ ᱛᱟᱦᱮᱸ ᱠᱟᱱᱟ, ᱚᱱᱟ ᱨᱮᱭᱟᱜ ᱢᱤᱫᱴᱟᱝ ᱟᱞᱟᱫᱟ ᱤᱭᱟᱹ ᱛᱟᱦᱮᱸ ᱠᱟᱱᱟ, ᱢᱟᱱᱮ, ᱵᱷᱟᱵᱽ ᱛᱟᱦᱮᱸ ᱠᱟᱱᱟ᱾ ᱦᱮᱸ, ᱢᱟᱱᱮ ᱞᱟᱹᱭ ᱡᱚᱝ ᱨᱮᱭᱟᱜ᱾ ᱢᱟᱱᱮ ᱱᱚᱜᱼᱚᱭ ᱥᱮᱨᱢᱟ ᱯᱩᱨᱟᱹᱣ ᱢᱤᱫᱩᱱ ᱡᱟᱦᱟᱸ ᱦᱩᱭᱩᱜ ᱛᱟᱦᱮᱸᱫ, ᱱᱚᱣᱟ ᱞᱮᱠᱟ ᱠᱟᱛᱮ ᱜᱮ ᱟᱢ ᱫᱚ ᱥᱮᱢᱞᱮᱫ ᱨᱮᱫᱚ ᱦᱟᱸᱜ ᱮᱢ ᱤᱧ ᱱᱚᱣᱟ ᱫᱚᱧ ᱦᱮᱡ ᱟᱠᱟᱱᱟ᱾ ᱢᱮᱱᱞᱤ ᱫᱚ ᱚᱱᱟᱜᱮ᱾ ᱢᱮᱱᱞᱤ ᱫᱚ᱾ ᱟᱪᱪᱷᱟ, ᱱᱚᱰᱮ ᱜᱩᱨᱩ ᱜᱚᱢᱠᱮ ᱦᱮᱡ ᱞᱮᱱᱟ ᱤᱭᱟᱹ ᱨᱮ, ᱠᱩᱢᱟᱹᱨᱫᱟ, ᱦᱮᱸ᱾ ᱥᱤᱞᱫᱟᱹ ᱨᱮᱭᱟᱜ ᱠᱩᱢᱟᱹᱨᱫᱟ ᱨᱮ᱾ ᱦᱮᱸ᱾ ᱡᱟᱹᱱᱤᱡ ᱠᱷᱟᱱ ᱚᱱᱟ ᱫᱚ 1974 ᱥᱟᱞ ᱥᱮᱫ᱾ 74 ᱥᱟᱞ ᱨᱮᱜᱮ᱾ ᱟᱫᱚ ᱩᱱ ᱟᱢᱮᱢ ᱛᱟᱦᱮᱸ ᱠᱟᱱᱟ? 74 ᱥᱟᱞ ᱨᱤᱧ ᱪᱟᱞᱟᱜ ᱛᱟᱦᱮᱸ, ᱜᱤᱫᱽᱱᱤ ᱠᱷᱚᱱᱤᱧ ᱛᱟᱲᱟᱢ ᱞᱮᱜᱼᱟ᱾ ᱟᱪᱪᱷᱟ᱾ ᱦᱳᱭ᱾ ᱟᱫᱚ ᱚᱸᱰᱮ ᱱᱚᱝᱠᱟ ᱦᱚᱸ ᱪᱮᱛᱟ ᱟᱸᱡᱚᱢᱚᱜᱼᱟ, ᱦᱮᱸ, ᱡᱮ ᱩᱱᱠᱩ ᱡᱟᱦᱟᱸ ᱚᱞᱪᱤᱠᱤ ᱵᱟᱠᱚ ᱠᱩᱥᱤᱭᱟᱜ ᱠᱟᱱ ᱫᱚ, ᱢᱤᱫ ᱠᱟᱛᱷᱟ ᱞᱮᱠᱟ ᱚᱞᱪᱤᱠᱤ ᱵᱤᱨᱳᱫᱷᱤ ᱠᱚ, ᱩᱱᱠᱩ ᱪᱮᱛᱟ ᱠᱚ ᱞᱟᱹᱭ ᱞᱮᱫᱟ ᱜᱩᱨᱩ ᱜᱚᱢᱠᱮ ᱜᱳ ᱵᱮᱠ᱾ ᱜᱳ ᱵᱮᱠ ᱫᱚᱠᱚ ᱞᱟᱹᱭ ᱞᱮᱜᱼᱟ ᱠᱚ ᱩᱱ ᱥᱚᱢᱚᱭ ᱫᱚ᱾ ᱚᱸᱰᱮᱱᱟᱜ ᱫᱚ ᱵᱟᱨᱭᱟ ᱜᱟᱱ ᱠᱚᱱᱴᱨᱳᱵᱷᱟᱨᱥᱤ ᱠᱟᱛᱷᱟ, ᱤᱭᱟᱹ, ᱢᱟᱱᱮ ᱠᱟᱛᱷᱟ ᱢᱮᱱᱟᱜᱼᱟ᱾ ᱢᱤᱫᱴᱟᱝ ᱫᱚ ᱚᱸᱰᱮ ᱫᱚ ᱠᱤᱪᱷᱩ ᱠᱟᱛᱷᱟ ᱫᱚ ᱞᱟᱹᱭ ᱵᱟᱝ ᱞᱮᱠᱷᱟᱱ ᱵᱟᱝ ᱜᱟᱱᱚᱜᱼᱟ᱾ ᱚᱱᱟ ᱫᱚ ᱦᱩᱭᱩᱜ ᱠᱟᱱᱟ, ᱟᱵᱚ ᱚᱱᱟ ᱠᱚ ᱢᱚᱫᱽᱫᱷᱮ ᱨᱮᱫᱚ ᱯᱨᱚᱛᱷᱚᱢ ᱵᱤᱞᱟᱛ ᱯᱷᱮᱨᱚᱛ ᱤᱧᱡᱤᱱᱤᱭᱟᱨ ᱫᱚ ᱦᱩᱭᱩᱜ ᱠᱟᱱᱟ ᱟᱵᱚ ᱱᱤᱛᱭᱟᱱᱚᱱᱫᱚ ᱵᱟᱹᱵᱩ᱾ ᱟᱫᱚ ᱩᱱᱤ ᱞᱟᱹᱭ ᱞᱮᱫᱼᱟᱭ ᱡᱮ ᱜᱳ ᱵᱮᱠ ᱫᱚ ᱱᱚᱣᱟ ᱠᱷᱟᱹᱛᱤᱨ ᱛᱮ ᱩᱱᱤ ᱫᱚᱠᱚ ᱞᱟᱹᱭ ᱟᱫᱮᱭᱟ ᱡᱮ ᱱᱚᱣᱟ ᱨᱮᱫᱚ ᱠᱤᱪᱷᱩ ᱟᱹᱨᱩ ᱯᱷᱮᱨᱟᱣ ᱦᱩᱭᱩᱜᱼᱟ᱾ ᱚᱱᱟ ᱚᱞᱪᱤᱠᱤ ᱨᱮᱱᱟᱜ ᱚᱞᱪᱤᱠᱤ ᱨᱮ ᱟᱹᱨᱩ ᱯᱷᱮᱨᱟᱣ ᱦᱩᱭᱩᱜᱼᱟ᱾ ᱟᱫᱚ ᱩᱱ ᱥᱚᱢᱚᱭ ᱨᱮᱜᱮ ᱩᱱᱤ ᱯᱚᱱᱰᱤᱛ ᱦᱟᱲᱟᱢᱮ ᱞᱟᱹᱭ ᱠᱮᱜᱼᱟ, "ᱵᱟᱹᱵᱩ, ᱡᱩᱫᱤ ᱢᱟᱱᱮ ᱞᱟᱹᱠᱛᱤ ᱡᱩᱫᱤ ᱦᱩᱭᱩᱜ ᱛᱟᱯᱮ ᱠᱷᱟᱱ, ᱛᱚᱵᱮ ᱯᱮ ᱢᱟᱱᱮ ᱯᱮ ᱟᱹᱨᱩ ᱯᱷᱮᱨᱟᱣᱟ, ᱵᱟᱝᱠᱷᱟᱱ ᱫᱚ ᱮᱢᱱᱤ ᱛᱮᱫᱚ ᱟᱞᱚᱯᱮ ᱟᱹᱨᱩ ᱯᱷᱮᱨᱟᱣᱟ᱾" ᱟᱪᱪᱷᱟ, ᱱᱚᱣᱟ ᱠᱟᱛᱷᱟ ᱫᱚ ᱚᱠᱚᱭ ᱠᱚ ᱢᱮᱱ ᱞᱮᱫᱟ? ᱱᱚᱣᱟ ᱫᱚ ᱩᱱᱠᱩ ᱢᱟᱱᱮ ᱱᱩᱠᱩ ᱱᱤᱛᱟᱹᱭ ᱵᱟᱹᱵᱩ ᱛᱟᱠᱚ ᱨᱮᱱ ᱜᱨᱩᱯ ᱜᱮ᱾ ᱟᱪᱪᱷᱟ, ᱟᱪᱪᱷᱟ᱾ ᱩᱱ ᱥᱚᱢᱚᱭ ᱫᱚ ᱵᱷᱟᱨᱥᱟᱥ ᱦᱩᱭᱱᱟ᱾ ᱵᱷᱟᱨᱥᱟᱥ ᱫᱚ ᱱᱚᱣᱟ ᱦᱩᱭᱱᱟ᱾ ᱚᱞᱪᱤᱠᱤ ᱯᱚᱱᱛᱷᱤ ᱢᱟᱱᱮ ᱥᱮᱢᱞᱮᱫ ᱠᱚ? ᱦᱳᱭ, ᱵᱷᱟᱨᱥᱟᱥ ᱦᱩᱭᱩᱜ ᱠᱟᱱᱟ, ᱚᱸᱰᱮ ᱫᱚ ᱥᱟᱹᱫᱷᱩ ᱨᱟᱢᱪᱟᱸᱫᱽ, ᱢᱟᱱᱮ, ᱟᱪᱪᱷᱟ, ᱟᱪᱪᱷᱟ, ᱢᱚᱡᱽ ᱫᱟᱸᱫᱷᱮᱨ᱾ ᱩᱭᱦᱟᱹᱨ ᱵᱟᱛᱟᱱ, ᱪᱮᱫ ᱠᱚ ᱞᱟᱹᱭᱟ, ᱢᱚᱡᱽ ᱫᱟᱸᱫᱷᱮᱨ᱾ ᱟᱪᱪᱷᱟ᱾ ᱚᱱᱟ ᱢᱚᱫᱽᱫᱷᱮ ᱨᱮ ᱠᱚᱱᱴᱨᱟᱰᱤᱠᱥᱚᱱ ᱦᱩᱭᱱᱟ᱾ ᱩᱱᱤ ᱫᱚ ᱢᱚᱡᱽ ᱫᱟᱸᱫᱷᱮᱨ ᱯᱟᱦᱴᱟ ᱫᱚᱠᱚ ᱛᱟᱦᱮᱸᱭᱮᱱᱟ᱾ ᱤᱭᱟᱹ ᱟᱡ ᱢᱟᱢᱚ ᱛᱟᱠᱚ ᱚᱲᱟᱜ ᱫᱚ, ᱢᱟᱱᱮ, ᱱᱤᱛᱟᱹᱭ ᱵᱟᱹᱵᱩ ᱟᱡ ᱵᱟᱵᱟ ᱨᱮ ᱟᱡ ᱢᱟᱢᱚ ᱛᱟᱠᱚ ᱚᱲᱟᱜ ᱫᱚ ᱦᱩᱭᱩᱜ ᱠᱟᱱᱟ ᱠᱟᱢᱟᱨ ᱵᱟᱸᱫᱤ ᱯᱩᱨᱱᱚ ᱵᱟᱹᱵᱩ ᱛᱟᱠᱚ᱾ ᱟᱪᱪᱷᱟ, ᱟᱪᱪᱷᱟ, ᱟᱪᱪᱷᱟ᱾ ᱟᱫᱚ ᱡᱮᱦᱮᱛᱩ ᱚᱱᱟ ᱱᱚᱣᱟ ᱫᱷᱟᱨᱮ ᱨᱮᱜᱮ ᱛᱟᱭ ᱚᱲᱟᱜ, ᱥᱩᱨ ᱥᱩᱯᱩᱨ ᱠᱟᱱᱟ᱾ ᱴᱚᱞᱟ ᱯᱟᱲᱟ ᱞᱟᱹᱭ ᱜᱟᱱᱚᱜᱼᱟ᱾ ᱴᱚᱞᱟ ᱯᱟᱲᱟ ᱫᱚ ᱵᱟᱝ, ᱮᱠᱫᱚᱢ ᱥᱩᱨ ᱩᱛᱟᱹᱨ ᱜᱮᱭᱟ ᱠᱚ᱾ ᱥᱩᱨ ᱩᱛᱟᱹᱨ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ ᱜᱮ, ᱡᱚᱦᱟᱨ ᱜᱮ᱾